ᱦᱟᱭ ᱜᱟᱛᱮ ᱠᱚ, ᱟᱨ ᱢᱤᱫᱴᱤᱡ ᱱᱟᱣᱟᱱᱟᱜ ᱵᱷᱤᱰᱤᱭᱳ ᱟᱯᱮ ᱡᱚᱛᱚ ᱠᱚ ᱢᱳᱥᱴ welcome. ᱛᱚ ᱜᱟᱭᱤᱥ, ᱤᱧ ᱥᱩᱱᱤᱞ ᱟᱨ ᱟᱯᱮ ᱯᱮ ᱧᱮᱞᱮᱫ ᱛᱟᱦᱮᱱᱟ ᱟᱵᱚᱣᱟᱜ ᱱᱚᱣᱟ ᱟᱯᱱᱟᱨ ᱪᱮᱱᱮᱞ ᱥᱟᱱᱛᱟᱞᱤ ᱴᱤᱯᱥ᱾ ᱛᱚ ᱜᱟᱭᱤᱥ, ᱛᱮᱦᱮᱧ ᱟᱯᱮ ᱴᱷᱮᱱ ᱢᱤᱫᱴᱤᱡ ᱱᱤᱭᱩᱡᱽ ᱠᱷᱚᱵᱚᱨᱤᱧ ᱟᱹᱜᱩ ᱟᱠᱟᱫᱟ, ᱡᱟᱦᱟᱸ ᱱᱤᱭᱩᱡᱽ ᱫᱚ ᱟᱯᱮ ᱵᱟᱰᱟᱭ ᱜᱮᱭᱟ ᱯᱮ, ᱛᱮᱦᱮᱧ 28 ᱛᱟᱹᱨᱤᱠᱷ ᱠᱟᱱᱟ᱾ ᱦᱚᱞᱟ ᱪᱟᱞᱟᱣᱮᱱ ᱫᱤᱱ ᱨᱮ ᱢᱚᱢᱚᱛᱟ ᱵᱷᱟᱥᱚᱱ ᱞᱮᱫᱟᱭ ᱥᱮ ᱢᱚᱢᱚᱛᱟ ᱟᱭᱟᱜ ᱡᱟᱦᱟᱸ ᱵᱚᱠᱛᱚᱵᱵᱚ ᱫᱚᱦᱚ ᱞᱮᱫᱟᱭ, ᱚᱱᱟ ᱵᱚᱠᱛᱚᱵᱵᱚ ᱯᱚᱨᱤᱯᱮᱠᱠᱷᱤᱛᱮ ᱥᱮ ᱚᱱᱟ ᱵᱚᱠᱛᱚᱵᱵᱚ ᱥᱟᱯᱮᱠᱠᱷᱮ ᱤᱧ ᱠᱚᱭᱮᱠᱴᱤ ᱠᱟᱛᱷᱟ ᱟᱵᱚ ᱱᱚᱣᱟ ᱵᱷᱤᱰᱤᱭᱳ ᱨᱮ ᱵᱟᱰᱟᱭᱟᱵᱚ᱾ ᱛᱚ ᱜᱟᱭᱤᱥ, ᱢᱚᱢᱚᱛᱟ ᱡᱟᱦᱟᱱ ᱠᱟᱛᱷᱟᱭ ᱞᱟᱹᱭ ᱞᱮᱫᱟᱭ, ᱦᱚᱭᱛᱳ ᱡᱟᱦᱟᱸᱭ ᱵᱟᱝᱞᱟ ᱛᱮ ᱦᱮᱱᱟᱜ ᱯᱮᱭᱟ ᱳᱭᱮᱥᱴ ᱵᱮᱝᱜᱚᱞ ᱨᱮ, ᱩᱱᱠᱩ ᱦᱚᱭᱛᱳ ᱵᱟᱰᱟᱭᱟᱯᱮ, ᱩᱱᱠᱩ ᱦᱚᱭᱛᱳ ᱫᱤᱥᱟᱹᱭᱟᱯᱮ, ᱟᱨ ᱡᱟᱦᱟᱸᱭ ᱦᱚᱭᱛᱳ ᱦᱮᱱᱟᱜ ᱯᱮᱭᱟ ᱡᱷᱟᱲᱠᱷᱚᱸᱰ ᱨᱮ ᱠᱤᱝᱵᱟ ᱩᱲᱤᱥᱥᱟ ᱨᱮ, ᱦᱳᱭ ᱟᱥᱟᱢ ᱨᱮ ᱵᱟ ᱮᱴᱟᱜ ᱥᱴᱮᱴ ᱨᱮ, ᱟᱯᱮ ᱦᱚᱭᱛᱳ ᱵᱟᱝᱯᱮ ᱵᱩᱡᱽ ᱫᱟᱲᱮᱭᱟᱜᱼᱟ ᱯᱮ, ᱤᱱᱟᱹ ᱯᱨᱚᱵᱞᱮᱢ ᱦᱩᱭᱩᱜ ᱛᱟᱯᱮᱭᱟ᱾ ᱛᱚ ᱜᱟᱭᱤᱥ, ᱧᱮᱞ ᱯᱮ, ᱢᱤᱫᱴᱤᱝ ᱵᱷᱤᱰᱤᱭᱳ ᱠᱞᱤᱯ ᱤᱧ ᱫᱮᱠᱷᱟᱣ ᱟᱯᱮ ᱠᱟᱱᱟ, ᱟᱯᱮ ᱥᱟᱭᱤᱰ ᱨᱮ ᱧᱮᱞ ᱧᱟᱢ ᱟᱯᱮ᱾ ᱛᱚ ᱱᱚᱰᱮ ᱢᱚᱢᱚᱛᱟ ᱞᱟᱹᱭ ᱠᱟᱫᱟᱭ ᱡᱮ ᱟᱵᱚᱣᱟᱜ ᱥᱟᱱᱛᱟᱲᱟᱜ ᱡᱟᱦᱟᱸ ᱦᱟᱥᱟ ᱵᱟᱹᱫᱽ ᱠᱚ ᱢᱮᱱᱟᱜᱼᱟ, ᱱᱚᱣᱟ ᱦᱟᱥᱟ ᱮᱴᱟᱜ ᱠᱚ ᱵᱟᱠᱚ ᱦᱟᱛᱟᱣ ᱫᱟᱲᱮᱭᱟᱜᱼᱟ ᱠᱚ᱾ ᱟᱡ ᱱᱚᱣᱟ ᱟᱥᱥᱟᱥ ᱮᱢᱮᱜᱼᱟᱭ, ᱥᱮ ᱟᱡ ᱚᱱᱟ ᱵᱤᱞᱤᱯ ᱟᱵᱚ ᱠᱚ ᱮᱢᱟᱵᱚᱱ ᱠᱟᱱᱟᱭ᱾ ᱟᱡ ᱡᱟᱦᱟᱸ ᱵᱷᱤᱰᱤᱭᱳ ᱠᱞᱤᱯ ᱨᱮ ᱞᱟᱹᱭ ᱦᱚᱪᱚ ᱠᱟᱫᱟ, ᱚᱱᱟ ᱵᱷᱤᱰᱤᱭᱳ ᱠᱞᱤᱯ ᱟᱸᱡᱚᱢᱟᱜ ᱯᱮ, ᱛᱟᱦᱚᱞᱮ ᱟᱯᱮ ᱵᱩᱡᱽ ᱫᱟᱲᱮᱭᱟᱜᱼᱟ ᱯᱮ, ᱵᱟᱝᱠᱷᱟᱱ ᱫᱚ ᱪᱮᱫ ᱦᱚᱸ ᱵᱟᱯᱮ ᱵᱩᱡᱽ ᱫᱟᱲᱮᱭᱟᱜᱼᱟ ᱯᱮ᱾ ᱛᱚ ᱜᱟᱭᱤᱥ, ᱧᱮᱞ ᱯᱮ, ᱚᱱᱟ ᱵᱷᱤᱰᱤᱭᱳ ᱠᱞᱤᱯ ᱟᱜᱮ ᱟᱸᱡᱚᱢ ᱯᱮ᱾ অনেক মাহাতো আদিবাসী আছে, আমি যেটা ᱛᱚ ᱟᱡ ᱯᱷᱟᱥᱴ ᱨᱮ ᱡᱟᱦᱟᱸ ᱞᱟᱹᱭ ᱠᱮᱫᱟᱭ ᱡᱮ ᱟᱹᱫᱤᱵᱟᱹᱥᱤ ᱟᱨ ᱢᱟᱦᱟᱛᱚ দের ᱢᱚᱫᱽᱫᱷᱮ ᱜᱚᱱᱰᱚᱜᱳᱞ ᱦᱚᱛᱮ ᱫᱮᱵᱚ ᱱᱟ, ᱢᱟᱱᱮ ᱟᱵᱚ ᱡᱟᱦᱟᱸ ᱥᱟᱱᱛᱟᱞᱤ ᱠᱚᱢᱤউᱱᱤᱴᱤ ᱨᱮᱱ ᱦᱚᱲ ᱠᱚ ᱢᱮᱱᱟᱜ ᱵᱚᱱᱟ ᱟᱨ ᱡᱟᱦᱟᱸ ᱠᱩᱲᱢᱤ ᱥᱚᱢᱯᱨᱚᱫᱟᱭ ᱨᱮᱱ ᱦᱚᱲ ᱠᱚ ᱢᱮᱱᱟᱜ ᱵᱚᱱᱟ, ᱟᱯᱮ ᱵᱟᱰᱟᱭ ᱜᱮᱭᱟ ᱯᱮ ᱠᱚᱭᱮᱠ ᱫᱤᱱ ᱢᱟᱲᱟᱝ ᱨᱮ ᱡᱚᱠᱷᱚᱱ ᱢᱚᱱᱤᱯᱩᱨ ᱨᱮ ᱜᱚᱱᱰᱚᱜᱳᱞ ᱦᱩᱭ ᱞᱮᱱᱟ, ᱛᱚᱠᱷᱚᱱ ᱮᱥᱴᱤ ᱢᱟᱱᱮ ᱡᱟᱦᱟᱸᱭ ᱳᱵᱤᱥᱤ ᱢᱮᱱᱟᱜ ᱠᱚᱣᱟ ᱱᱩᱠᱩ ᱮᱥᱴᱤ ᱞᱟᱹᱜᱤᱫ ᱠᱚ ᱟᱱᱫᱳᱞᱚᱱ ᱪᱷᱩᱴᱟᱹᱣ ᱞᱮᱱᱟ ᱠᱚ᱾ ᱚᱱᱟ ᱠᱷᱟᱹᱛᱤᱨ ᱛᱮ ᱢᱚᱱᱤᱯᱩᱨ ᱨᱮ ᱵᱨᱤᱦᱚᱛᱛᱚᱨ ᱟᱱᱫᱳᱞᱚᱱ ᱦᱩᱭ ᱞᱮᱱᱟ, ᱥᱮᱸᱜᱮᱞ ᱠᱚ ᱡᱩᱞ ᱞᱮᱱᱟ, ᱚᱯᱷᱤᱥ ᱟᱫᱟᱞᱚᱛ ᱠᱚ ᱞᱚᱭᱮᱫ ᱛᱟᱦᱮᱸᱫ ᱠᱚ, ᱚᱱᱮ ᱚᱱᱠᱟ ᱥᱚᱢᱚᱥᱥᱟ ᱦᱩᱭ ᱞᱮᱱᱟ ᱦᱟᱸᱰᱮ᱾ ᱛᱚ ᱱᱤᱛᱚᱜ ᱟᱵᱚᱣᱟᱜ ᱱᱚᱣᱟ ᱳᱭᱮᱥᱴ ᱵᱮᱝᱜᱚᱞ ᱨᱮᱦᱚᱸ ᱦᱩᱭ ᱞᱮᱱ ᱛᱟᱦᱮᱸᱫ, ᱡᱟᱦᱟᱸᱭ ᱠᱩᱲᱢᱤ ᱠᱚ ᱢᱮᱱᱟᱜ ᱠᱚᱣᱟ ᱥᱮ ᱡᱟᱦᱟᱸᱭ ᱢᱟᱦᱟᱛᱚ ᱠᱚ ᱢᱮᱱᱟᱜ ᱠᱚᱣᱟ, ᱱᱩᱠᱩ ᱠᱚ ᱞᱟᱹᱭᱟᱜ ᱠᱟᱱᱟ ᱠᱚ ᱟᱞᱮ ᱫᱚ ᱮᱥᱴᱤ ᱠᱟᱱᱟᱞᱮ᱾ ᱱᱚᱰᱮ ᱦᱚᱸ ᱱᱚᱝᱠᱟ ᱦᱩᱭ ᱞᱮᱱᱟ, ᱟᱱᱫᱳᱞᱚᱱ ᱦᱩᱭ ᱞᱮᱱᱟ, ᱚᱱᱟ ᱠᱷᱟᱹᱛᱤᱨ ᱛᱮ ᱜᱚᱱᱰᱚᱜᱳᱞ ᱦᱩᱭ ᱞᱮᱱᱟ, ᱚᱱᱟ ᱠᱷᱟᱹᱛᱤᱨ ᱛᱮ ᱟᱹᱰᱤ ᱟᱭᱢᱟ ᱥᱴᱮᱴ ᱨᱮ ᱢᱟᱱᱮ ᱪᱮᱫ ᱞᱟᱹᱭᱟ, ᱢᱤᱫᱴᱤᱝ ᱥᱚᱵᱷᱟ ᱠᱚ ᱦᱩᱭᱱᱟ, ᱢᱟᱱᱮ ᱟᱵᱚ ᱥᱟᱱᱛᱟᱞᱤ ᱡᱟᱦᱟᱸ ᱮᱥᱴᱤ ᱠᱚ ᱟᱵᱚᱣᱟᱜ ᱥᱚᱵᱷᱟ ᱠᱟᱛᱮᱫ ᱚᱱᱟ ᱵᱤᱨᱩᱫᱽ ᱨᱮ ᱟᱱᱫᱳᱞᱚᱱ ᱠᱮᱫᱟ ᱵᱚ, ᱱᱚᱣᱟ ᱦᱚᱸ ᱟᱵᱚ ᱧᱮᱞ ᱧᱟᱢ ᱠᱟᱫᱟ ᱵᱚ᱾ ᱛᱚ ᱱᱤᱛᱚᱜ ᱚᱱᱟ ᱢᱚᱢᱚᱛᱟ ᱞᱟᱹᱭ ᱫᱟᱭ ᱟᱵᱚᱣᱟᱜ ᱳᱭᱮᱥᱴ ᱵᱮᱝᱜᱚᱞ ᱨᱮ ᱡᱩᱫᱤ ᱵᱟᱭ ᱪᱟᱱᱥ ᱦᱩᱭᱩᱜ ᱠᱷᱟᱱ, ᱟᱹᱫᱤᱵᱟᱹᱥᱤ ᱟᱨ ᱢᱟᱦᱟᱛᱚ ᱡᱩᱫᱤ ᱦᱩᱭᱩᱜ ᱠᱷᱟᱱ ᱜᱚᱱᱰᱚᱜᱳᱞ, ᱚᱱᱟ ᱟᱡ ᱵᱟᱭ ᱦᱩᱭ ᱦᱚᱪᱚ, ᱟᱡ ᱟᱥᱥᱟᱥ ᱮᱢᱮᱜᱼᱟᱭ, ᱛᱚ ᱟᱡ ᱵᱤᱞᱤᱯ ᱟᱵᱚ ᱠᱚ ᱞᱟᱹᱭ ᱟᱵᱚᱱ ᱠᱟᱱᱟᱭ᱾ ᱚᱱᱟ ᱛᱤᱱᱟᱹᱜᱴᱟ ᱥᱟᱹᱨᱤ ᱜᱮᱭᱟ ᱵᱟᱝ ᱵᱟᱰᱟᱭᱟᱹᱧ, ᱚᱱᱟ ᱫᱚ ᱟᱯᱮ ᱜᱮ ᱠᱚᱢᱮᱱᱴ ᱛᱟᱞᱟᱛᱮ ᱞᱟᱹᱭ ᱦᱚᱪᱚᱭ ᱯᱮ ᱥᱮ ᱵᱟᱰᱟᱭ ᱦᱚᱪᱚᱭ ᱯᱮ᱾ ᱛᱚ ᱜᱟᱭᱤᱥ, ᱟᱨ ᱢᱤᱫᱴᱤᱡ ᱢᱚᱢᱚᱛᱟ ᱱᱚᱰᱮ ᱞᱟᱹᱭ ᱮᱫᱟᱭ, ᱚᱱᱟ ᱟᱸᱡᱚᱢ ᱞᱮᱯᱮ᱾ 2 নম্বর হচ্ছে শাড়ি এবং সারনা ধর্ম। আমরা কেন্দ্রীয় সরকারকে চিঠি লিখেছি, যদি তারা না করে আমরা দরকার হলে বৃহত্তর আন্দোলন গড়ে তুলব। শাড়ি এবং সারনা ধর্ম তাকে স্বীকৃতি দেওয়ার জন্য। ᱛᱚ ᱜᱟᱭᱤᱥ, ᱧᱮᱞ ᱯᱮ, ᱟᱡ ᱡᱟᱦᱟᱸ ᱞᱟᱹᱭ ᱠᱮᱫ ᱫᱚᱭ, ᱟᱡ ᱞᱟᱹᱭ ᱠᱮᱫᱟ, কেন্দ্র সরকারের কাছে শাড়ি ও সারনা ধর্মের জন্য আমরা আন্দোলন করব। ᱟᱡ ᱪᱤᱴᱷᱤ ᱚᱞ ᱟᱠᱟᱫᱟᱭ, ᱢᱟᱱᱮ ᱢᱚᱢᱚᱛᱟ ᱫᱤᱫᱤ ᱟᱡ ᱪᱤᱴᱷᱤ ᱚᱞ ᱟᱠᱟᱫᱟᱭ, ᱟᱵᱚ ᱡᱟᱦᱟᱸ ᱛᱤᱱᱟᱹᱜ ᱢᱟᱹᱡᱷᱤ ᱯᱟᱨᱜᱟᱱᱟ ᱦᱚᱲ ᱠᱚ ᱛᱟᱦᱮᱸ ᱠᱟᱱᱟ, ᱟᱵᱚ ᱥᱟᱱᱛᱟᱞᱤ ᱠᱚᱢᱤᱴᱤ ᱨᱮᱱ ᱦᱚᱲ ᱠᱚ ᱛᱟᱦᱮᱸ ᱠᱟᱱᱟ, ᱟᱵᱚ ᱨᱮᱞ ᱚᱵᱚᱨᱳᱫᱷ ᱛᱷᱮᱠᱮ ᱥᱩᱨᱩ ᱠᱚᱨᱮ ᱟᱹᱰᱤ ᱡᱟᱭᱜᱟ ᱨᱮ ᱟᱱᱫᱳᱞᱚᱱ ᱛᱷᱮᱠᱮ ᱥᱩᱨᱩ ᱠᱚᱨᱮ ᱡᱷᱚᱛᱚ ᱠᱤᱪᱷᱩ ᱜᱮ ᱠᱚᱨᱟᱣ ᱠᱟᱫᱟ ᱵᱚ, ᱮᱱ ᱨᱮᱦᱚᱸ ᱟᱵᱚ ᱥᱟᱹᱨᱤ ᱵᱟ ᱥᱟᱨᱱᱟ ᱫᱷᱚᱨᱢᱚ ᱞᱟᱹᱜᱤᱫ ᱟᱵᱚ ᱢᱟᱝ ᱟᱵᱚ ᱟᱹᱨᱤ ᱱᱟᱢᱟᱵᱚ᱾ ᱚᱱᱟ ᱟᱱᱫᱳᱞᱚᱱ ᱮᱠᱷᱚᱱᱳ ᱪᱟᱹᱞᱩᱜ ᱠᱟᱱ ᱜᱮᱭᱟ᱾ ᱡᱷᱟᱲᱠᱷᱚᱸᱰ ᱨᱮᱦᱚᱸ ᱡᱩᱫᱤ ᱧᱮᱞᱟᱢ ᱦᱮᱢᱚᱱᱛ ᱥᱚᱨᱮᱱ, ᱟᱥᱟᱢ ᱨᱮ, ᱮᱴᱟᱜ ᱮᱴᱟᱜ ᱥᱴᱮᱴ ᱠᱚᱨᱮ ᱢᱟᱱᱮ ᱫᱷᱚᱨᱢᱚ ᱞᱟᱹᱜᱤᱫ ᱢᱟᱝ ᱦᱟᱛᱟᱣ ᱮᱫᱟ ᱠᱚ᱾ ᱩᱲᱤᱥᱥᱟ ᱨᱮᱦᱚᱸ ᱟᱢ ᱡᱩᱫᱤ ᱳᱭᱮᱥᱴ ᱵᱮᱝᱜᱚᱞ ᱨᱮᱦᱚᱸ ᱧᱮᱞ ᱢᱮ, ᱟᱵᱚ ᱥᱟᱹᱨᱤ ᱵᱟ ᱥᱟᱨᱱᱟ ᱫᱷᱚᱨᱚᱢ ᱡᱟᱦᱟᱸ ᱜᱮ ᱢᱤᱫᱴᱤᱝ ᱫᱷᱚᱨᱢᱚ ᱱᱟᱢᱟᱵᱚ ᱥᱮ ᱡᱟᱦᱟᱸ ᱜᱮ ᱢᱤᱫᱴᱤᱝ ᱟᱵᱚ ᱱᱚᱰᱮ ᱦᱟᱛᱟᱣ ᱦᱩᱭᱩᱜ ᱛᱟᱵᱚᱱᱟ, ᱚᱱᱟ ᱞᱟᱹᱜᱤᱫ ᱟᱵᱚ ᱟᱱᱫᱳᱞᱚᱱ ᱞᱟᱹᱜᱤᱫ ᱟᱵᱚ ᱟᱱᱫᱳᱞᱚᱱ ᱦᱩᱭᱩᱜ ᱠᱟᱱᱟ᱾ ᱟᱨ ᱛᱚᱠᱷᱚᱱ ᱦᱩᱭ ᱞᱮᱱᱟ, ᱱᱤᱛᱚᱜ ᱦᱩᱭᱩᱜ ᱠᱟᱱ ᱜᱮᱭᱟ᱾ ᱮᱠᱷᱚᱱᱳ ᱯᱚᱨᱡᱚᱱᱛᱚ ᱠᱮᱱᱫᱨᱚ ᱥᱚᱨᱠᱟᱨ ᱟᱹᱣᱨᱤ ᱮᱢᱟ ᱵᱚᱱᱟᱭ, ᱟᱨ ᱟᱹᱣᱨᱤ ᱮᱢᱟ ᱵᱚᱱ ᱠᱷᱟᱹᱛᱤᱨ ᱛᱮ ᱟᱵᱚ ᱳᱭᱮᱥᱴ ᱵᱮᱝᱜᱚᱞ ᱨᱤᱱᱤᱡ ᱢᱚᱢᱚᱛᱟ ᱫᱤᱫᱤ ᱱᱚᱰᱮ ᱢᱮᱱᱮᱫᱼᱟᱭ ᱡᱮ ᱤᱧ ᱟᱯᱮ ᱡᱚᱠᱷᱚᱱ ᱟᱹᱣᱨᱤ ᱱᱟᱢᱟ ᱯᱮ, ᱤᱧ ᱱᱤᱛᱚᱜ ᱚᱱᱟ ᱟᱱᱫᱳᱞᱚᱱ ᱞᱟᱹᱜᱤᱫ ᱠᱮᱱᱫᱨᱚ ᱥᱚᱨᱠᱟᱨ ᱴᱷᱮᱱ ᱪᱤᱴᱷᱤᱧ ᱚᱞᱟ, ᱢᱟᱝ ᱦᱟᱛᱟᱣ ᱱᱚᱣᱟ ᱞᱟᱹᱜᱤᱫ᱾ ᱟᱨ ᱡᱩᱫᱤ ᱵᱟᱭ ᱮᱢᱚᱜᱼᱟᱭ, ᱛᱟᱦᱚᱞᱮ ᱢᱟᱱᱮ ᱟᱵᱚᱨᱮᱱ ᱠᱚᱢᱤᱴᱤ ᱨᱮᱱ ᱡᱟᱦᱟᱸᱭ ST ᱨᱮ ᱡᱟᱦᱟᱸᱭ ᱥᱟᱨᱱᱟ ᱫᱷᱚᱨᱢᱚ ᱥᱮ ᱥᱟᱹᱨᱤ ᱫᱷᱚᱨᱢᱚ ᱞᱟᱹᱜᱤᱫ ᱦᱮᱱᱟᱜ ᱠᱚᱣᱟ ᱦᱚᱲ ᱠᱚ, ᱩᱱᱠᱩ ᱞᱤᱭᱟᱹ ᱦᱟᱸᱰᱮ ᱪᱟᱞᱟᱜᱼᱟᱭ ᱠᱮᱱᱫᱨᱚ ᱥᱚᱨᱠᱟᱨ ᱴᱷᱮᱱ ᱟᱱᱫᱳᱞᱚᱱ, ᱵᱨᱤᱦᱚᱛᱛᱚᱨ ᱟᱱᱫᱳᱞᱚᱱ ᱞᱟᱹᱜᱤᱫ᱾ ᱛᱚ ᱵᱩᱡᱽ ᱫᱟᱲᱮᱭᱟᱜ ᱠᱟᱱᱟ ᱯᱮ, ᱟᱡ ᱱᱚᱣᱟ ᱟᱥᱥᱟᱥ ᱮᱢ ᱠᱟᱫᱟ, ᱚᱱᱟ ᱵᱤᱥᱥᱟᱥ ᱮᱢ ᱠᱟᱫᱟᱭ᱾ ᱛᱚ ᱱᱚᱰᱮ ᱟᱨ ᱢᱤᱫᱴᱤᱝ ᱢᱚᱢᱚᱛᱟ ᱫᱤᱫᱤ ᱢᱤᱫᱴᱤᱝ ᱠᱟᱛᱷᱟ ᱞᱟᱹᱭ ᱠᱮᱫᱟᱭ, ᱛᱚ ᱟᱸᱡᱚᱢ ᱯᱮ, ᱛᱟᱦᱚᱞᱮ ᱵᱩᱡᱽ ᱫᱟᱲᱮᱭᱟᱜᱼᱟ ᱯᱮ, ᱵᱟᱠᱷᱟᱱ ᱵᱟᱝ ᱯᱮ ᱵᱩᱡᱽ ᱫᱟᱲᱮᱭᱟᱜᱼᱟ ᱯᱮ ᱜᱟᱭᱤᱥ᱾ অলচিকি ভাষাকে আমরা গুরুত্ব দিয়েছি। আজকে অলচিকি ভাষায় ছেলেমেয়েরা বিশ্ববিদ্যালয়ে পড়ে, স্কুলেও পড়ে, কলেজেও পড়ে, সংখ্যালঘু ভাই বোনেরা মাদ্রাসাতেও পড়ে, বাংলা স্কুলেও পড়ে, ইংরেজি স্কুলেও পড়ে। ᱛᱚ ᱟᱡ ᱱᱚᱰᱮ ᱞᱟᱹᱭ ᱠᱮᱫᱟᱭ ᱡᱮ ᱟᱵᱚᱣᱟᱜ ᱥᱟᱱᱛᱟᱲ ᱛᱮ ᱡᱟᱦᱟᱸ ᱚᱞᱪᱤᱠᱤ ᱞᱮᱝᱜᱩᱭᱮᱡᱽ ᱨᱮᱱᱟᱜ ᱡᱟᱦᱟᱸ ᱜᱩᱨᱩᱛᱛᱚ ᱥᱮ ᱚᱞᱪᱤᱠᱤ ᱞᱮᱝᱜᱩᱭᱮᱡᱽ ᱨᱮᱱᱟᱜ ᱡᱟᱦᱟᱸ ᱯᱷᱮᱥᱤᱞᱤᱴᱤ ᱧᱟᱢ ᱨᱮᱱᱟᱜ ᱠᱟᱛᱷᱟ, ᱥᱠᱩᱞ, ᱠᱚᱞᱮᱡᱽ, ᱤᱭᱩᱱᱤᱵᱷᱟᱨᱥᱤᱴᱤ, ᱡᱟᱦᱟᱸ ᱡᱟᱭᱜᱟ ᱨᱮᱜᱮᱢ ᱪᱟᱞᱟᱜᱼᱟ, ᱟᱵᱚᱣᱟᱜ ᱥᱟᱱᱛᱟᱞᱤ ᱠᱚᱢᱤᱭᱩᱱᱤᱴᱤ ᱢᱟᱱᱮ ᱟᱵᱚᱣᱟᱜ ᱚᱱᱟ ᱡᱟᱦᱟᱸ ᱞᱮᱝᱜᱩᱭᱮᱡᱽ, ᱟᱵᱚᱣᱟᱜ ᱢᱟᱫᱟᱨ ᱴᱟᱝ ᱡᱟᱦᱟᱸ ᱚᱞᱪᱤᱠᱤ, ᱚᱱᱟ ᱥᱠᱩᱞ ᱠᱚᱞᱮᱡᱽ ᱨᱮᱢᱟ ᱥᱴᱟᱨᱴ ᱟᱠᱟᱱᱟ ᱯᱟᱲᱦᱟᱜ, ᱚᱞᱚᱜ ᱥᱴᱟᱨᱴ ᱟᱠᱟᱱᱟ, ᱯᱟᱲᱦᱟᱜ ᱦᱚᱸ ᱥᱴᱟᱨᱴ ᱟᱠᱟᱱᱟ, ᱡᱷᱚᱛᱚ ᱜᱮ ᱥᱴᱟᱨᱴ ᱟᱠᱟᱱᱟ᱾ ᱛᱚᱵᱮ ᱟᱵᱚᱣᱟᱜ ᱡᱟᱦᱟᱸ ᱱᱤᱪᱩ ᱠᱞᱟᱥ, ᱢᱟᱱᱮ ᱯᱨᱟᱛᱷᱚᱢᱤᱠ, ᱢᱟᱱᱮ ᱮᱠᱵᱟᱨᱮ ᱯᱨᱟᱭᱢᱟᱨᱤ ᱥᱠᱩᱞ ᱠᱷᱚᱱ ᱥᱴᱟᱨᱴ ᱠᱟᱛᱮ ᱮᱠᱵᱟᱨᱮ ᱥᱠᱩᱞ ᱞᱮᱵᱮᱞ ᱨᱮ, ᱚᱱᱟ ᱞᱮᱵᱮᱞ ᱨᱮ ᱚᱱᱟᱴᱟᱜ ᱵᱷᱟᱹᱜᱤ ᱵᱷᱟᱵᱛᱮ ᱯᱟᱥᱱᱟᱣ ᱟᱹᱣᱨᱤ ᱯᱟᱥᱱᱟᱜᱼᱟ ᱮᱠᱷᱚᱱᱳ ᱯᱚᱨᱡᱚᱱᱛᱚ᱾ ᱯᱨᱟᱭ ᱢᱟᱱᱮ ᱢᱚᱢᱚᱛᱟ ᱫᱤᱫᱤ ᱱᱚᱰᱮ ᱞᱟᱹᱭ ᱠᱮᱫᱟᱭ ᱡᱮ ᱥᱠᱩᱞ ᱠᱚᱞᱮᱡᱽ ᱨᱮ ᱯᱟᱲᱦᱟᱜ ᱥᱴᱟᱨᱴ ᱟᱠᱟᱱᱟ᱾ ᱦᱮᱸ, ᱥᱴᱟᱨᱴ ᱟᱠᱟᱱᱟ, ᱢᱟᱱᱟ ᱠᱤᱫᱟᱹᱧ᱾ ᱚᱱᱟ ᱡᱷᱚᱛᱚ ᱡᱟᱭᱜᱟ ᱨᱮᱜᱮ ᱥᱴᱟᱨᱴ ᱟᱠᱟᱱᱟ? ᱟᱯᱮ ᱞᱟᱹᱭ ᱫᱟᱲᱮᱭᱟᱜᱼᱟ ᱯᱮ ᱡᱷᱚᱛᱚ ᱡᱟᱭᱜᱟ ᱨᱮ ᱥᱴᱟᱨᱴ ᱠᱟᱱᱟ? ᱡᱷᱚᱛᱚ ᱡᱟᱭᱜᱟ ᱨᱮ ᱤᱧᱟᱹᱜ ᱵᱤᱪᱟᱹᱨ ᱛᱮᱫᱚ ᱤᱧ ᱧᱮᱞᱮᱫ ᱫᱚ ᱡᱷᱚᱛᱚ ᱡᱟᱭᱜᱟ ᱨᱮᱫᱚ ᱟᱹᱣᱨᱤ ᱥᱴᱟᱨᱴᱚᱜᱼᱟ᱾ ᱠᱟᱨᱚᱱ ᱱᱚᱝᱠᱟ ᱟᱹᱰᱤ ᱟᱭᱢᱟ ᱥᱠᱩᱞ ᱢᱮᱱᱟᱜᱼᱟ, ᱯᱨᱚᱛᱮᱠ ᱥᱠᱩᱞ ᱨᱮ ᱡᱩᱫᱤ ᱢᱟᱱᱮ ᱚᱞᱪᱤᱠᱤ ᱥᱴᱟᱨᱴ ᱠᱚᱜᱼᱟ, ᱛᱟᱦᱚᱞᱮ ᱛᱤᱱᱟᱹᱜ ᱱᱤᱭᱳᱜᱽ ᱦᱩᱭ ᱠᱚᱜᱼᱟ, ᱛᱤᱱᱟᱹᱜ ᱥᱤᱠᱠᱷᱚᱠ ᱴᱤᱪᱟᱨ ᱱᱤᱭᱳᱜᱽ ᱦᱩᱭ ᱠᱚᱜᱼᱟ, ᱛᱚ ᱟᱯᱮ ᱟᱱᱫᱟᱡᱽ ᱫᱟᱲᱮᱭᱟᱜ ᱠᱟᱱᱟ ᱯᱮ᱾ ᱛᱚ ᱱᱤᱥᱪᱳᱭ ᱡᱷᱚᱛᱚ ᱡᱟᱭᱜᱟ ᱨᱮᱫᱚ ᱟᱹᱣᱨᱤ ᱥᱴᱟᱨᱴᱚᱜᱼᱟ, ᱤᱧ ᱯᱩᱨᱟᱹ ᱜᱮᱨᱮᱱᱴᱤ ᱠᱟᱛᱮ ᱤᱧ ᱞᱟᱹᱭ ᱫᱟᱲᱮᱭᱟᱯᱮ ᱠᱟᱱᱟ᱾ ᱦᱚᱭᱛᱳ ᱤᱧ ᱴᱷᱮᱱ ᱛᱚᱛᱛᱷᱚ ᱵᱟᱹᱱᱩᱜᱼᱟ ᱱᱤᱛᱚᱜ, ᱛᱚᱵᱮ ᱦᱮᱸ, ᱤᱧ ᱦᱚᱭᱛᱳ ᱱᱤᱛᱚᱜ ᱤᱧ ᱡᱟᱦᱟᱸ ᱥᱠᱩᱞ ᱠᱚᱨᱮ ᱢᱮᱱᱟᱜᱼᱟ, ᱟᱞᱮ ᱟᱥᱮ ᱯᱟᱥᱮ ᱡᱟᱦᱟᱸ ᱥᱠᱩᱞ ᱠᱚᱨᱮ ᱢᱮᱱᱟᱜᱼᱟ, ᱱᱚᱣᱟ ᱠᱚ ᱥᱠᱩᱞ ᱠᱚᱨᱮ ᱛᱚᱧ ᱧᱮᱞᱮᱫᱼᱟ, ᱱᱚᱣᱟ ᱥᱠᱩᱞ ᱠᱚᱨᱮ ᱱᱤᱛᱚᱜ ᱚᱞᱪᱤᱠᱤ ᱞᱮᱝᱜᱩᱭᱮᱡᱽ ᱛᱮ ᱮᱠᱷᱚᱱᱳ ᱟᱹᱣᱨᱤ ᱥᱴᱟᱨᱴᱚᱜᱼᱟ᱾ ᱦᱮᱸ, ᱚᱸᱰᱮ ᱟᱹᱣᱨᱤ ᱥᱴᱟᱨᱴᱚᱜᱼᱟ, ᱠᱤᱱᱛᱩ ᱟᱨᱚ ᱮᱴᱟᱜ ᱥᱠᱩᱞ ᱨᱮ ᱦᱚᱭᱛᱳ ᱫᱮᱠᱷᱟ ᱡᱟᱵᱮ ᱥᱴᱟᱨᱴ ᱠᱟᱱᱟ᱾ ᱱᱚᱝᱠᱟ ᱥᱚᱵᱚᱝ ᱥᱮᱫ ᱨᱮ, ᱱᱚᱛᱮ ᱨᱮ, ᱚᱱᱟ ᱥᱚᱵᱚᱝ ᱰᱤᱥᱴᱨᱤᱠᱴ, ᱥᱚᱵᱚᱝ ᱟᱞᱟᱫᱟ ᱤᱭᱟᱹ ᱨᱮ ᱯᱟᱲᱟᱜᱼᱟ, ᱯᱩᱨᱵᱚ ᱢᱮᱫᱤᱱᱤᱯᱩᱨ ᱨᱮ ᱯᱟᱲᱟᱜᱼᱟ᱾ ᱛᱚ ᱱᱚᱰᱮ ᱢᱤᱫᱴᱮᱱ ᱥᱠᱩᱞ ᱢᱮᱱᱟᱜᱼᱟ, ᱞᱟᱹᱭᱟᱠᱚ ᱜᱤᱫᱽᱨᱟᱹ ᱠᱚ ᱪᱮᱛᱟ ᱞᱟᱹᱭᱟᱠᱚ ᱵᱚᱥᱚᱱᱛᱚᱯᱩᱨ ᱥᱠᱩᱞ ᱦᱮᱱᱟᱜᱼᱟ, ᱵᱚᱥᱚᱱᱛᱚᱯᱩᱨ᱾ ᱛᱚ ᱵᱚᱥᱚᱱᱛᱚᱯᱩᱨ ᱥᱠᱩᱞ ᱨᱮ ᱪᱮᱛᱟ ᱚᱞᱪᱤᱠᱤ ᱥᱴᱟᱨᱴ ᱟᱠᱟᱱᱟ, ᱱᱚᱝᱠᱟ ᱞᱟᱹᱭ ᱜᱮᱭᱟ ᱠᱚ᱾ ᱛᱚ ᱤᱧ ᱛᱤᱱᱟᱹᱜᱴᱟ ᱥᱟᱹᱨᱤ ᱟᱹᱣᱨᱤᱧ ᱪᱟᱞᱟᱜᱼᱟ᱾ ᱛᱚ ᱵᱟᱴ ᱜᱤᱫᱽᱨᱟᱹ ᱠᱚᱜᱮ ᱞᱟᱹᱭ ᱜᱮᱭᱟ ᱠᱚ, ᱡᱟᱦᱟᱸᱭ ᱯᱚᱨᱤᱠᱠᱷᱟ ᱮᱢ ᱦᱮᱡ ᱞᱮᱱᱟ ᱠᱚ, ᱡᱟᱦᱟᱸᱭ ᱚᱞᱪᱤᱠᱤ ᱨᱮ ᱡᱟᱦᱟᱸᱭ ᱯᱟᱲᱦᱟᱜ ᱜᱮᱭᱟ ᱠᱚ ᱚᱞᱪᱤᱠᱤ ᱛᱮ, ᱵᱟᱞᱤᱪᱩᱠ ᱨᱮ ᱡᱚᱠᱷᱚᱱ ᱯᱟᱲᱦᱟᱣ ᱦᱩᱭ ᱞᱮᱱᱟ, ᱥᱮ ᱵᱟᱞᱤᱪᱩᱠ ᱨᱮ ᱡᱟᱦᱟᱸᱱ ᱜᱤᱫᱽᱨᱟᱹ ᱱᱚᱰᱮ ᱠᱩᱞᱤ ᱦᱩᱭ ᱞᱮᱱᱟ, ᱛᱚᱠᱷᱚᱱ ᱩᱱᱠᱩ ᱞᱟᱹᱭ ᱞᱮᱜᱼᱟ ᱠᱚ᱾ ᱛᱚ ᱚᱱᱟ ᱫᱚ ᱤᱧ ᱡᱟᱥᱴ ᱚᱱᱟ ᱠᱟᱛᱷᱟ ᱯᱨᱚᱥᱚᱝᱜᱚ ᱜᱮ, ᱚᱱᱟ ᱫᱚ ᱤᱧ ᱟᱹᱣᱨᱤ ᱪᱟᱞᱟᱣ ᱠᱟᱛᱮ ᱟᱹᱣᱨᱤᱧ ᱧᱮᱞᱟ, ᱯᱨᱩᱯᱷ ᱠᱟᱛᱮ ᱟᱹᱣᱨᱤᱧ ᱧᱮᱞᱟ᱾ ᱛᱚ ᱡᱟᱥᱴ ᱚᱱᱟ ᱫᱚᱧ ᱞᱟᱹᱭ ᱠᱮᱫᱟ ᱡᱮ ᱥᱴᱟᱨᱴ ᱟᱠᱟᱱᱟ᱾ ᱛᱚ ᱤᱧ ᱚᱱᱟ ᱠᱷᱚᱱᱟᱜ ᱵᱤᱥᱥᱟᱹᱥ ᱤᱧ ᱫᱟᱲᱮᱭᱟᱜᱼᱟ ᱥᱮ ᱚᱱᱟ ᱠᱷᱚᱱᱟᱜ ᱟᱥᱛᱷᱟ ᱦᱚᱭᱛᱳ ᱟᱯᱮᱧ ᱮᱢ ᱫᱟᱲᱮᱭᱟᱯᱮᱭᱟ, ᱦᱚᱭᱛᱳ ᱠᱤᱪᱷᱩ ᱠᱤᱪᱷᱩ ᱡᱟᱭᱜᱟ ᱨᱮ ᱥᱴᱟᱨᱴ ᱟᱠᱟᱱᱟ᱾ ᱛᱚ ᱡᱷᱚᱛᱚ ᱡᱟᱭᱜᱟ ᱨᱮᱫᱚ ᱟᱹᱣᱨᱤ ᱥᱴᱟᱨᱴᱚᱜᱼᱟ᱾ ᱦᱚᱭᱛᱳ 100% ᱢᱚᱫᱽᱫᱷᱮ ᱦᱚᱭᱛᱳ ᱫᱮᱠᱷᱟ ᱡᱟᱵᱮ 40% ᱠᱤ 30% ᱡᱟᱭᱜᱟ ᱠᱚᱨᱮ ᱫᱚ ᱥᱴᱟᱨᱴ ᱟᱠᱟᱱᱟ ᱟᱨ 30% ᱥᱴᱟᱨᱴ ᱟᱠᱟᱱᱟ ᱟᱨ 70% ᱟᱹᱣᱨᱤ ᱥᱴᱟᱨᱴᱚᱜᱼᱟ, ᱱᱚᱝᱠᱟ ᱦᱩᱭᱩᱜᱼᱟ᱾ ᱛᱚᱵᱮ ᱦᱮᱸ, ᱥᱠᱩᱞ ᱨᱮ ᱮᱭ ᱮᱦᱚᱵᱚᱜ ᱠᱟᱱᱟ᱾ ᱛᱚᱵᱮ ᱟᱯᱮ ᱧᱮᱞᱟᱯᱮ, ᱮᱭ ᱡᱮ ᱠᱚᱞᱮᱡᱽ ᱠᱚᱨᱮ, ᱤᱭᱩᱱᱤᱵᱷᱟᱨᱥᱤᱴᱤ ᱠᱚ, ᱱᱚᱣᱟ ᱠᱚᱨᱮ ᱫᱚ ᱥᱴᱟᱨᱴ ᱟᱠᱟᱱᱟ, ᱤᱧ ᱧᱮᱞ ᱟᱠᱟᱫᱟ᱾ ᱯᱨᱚᱛᱮᱠᱴᱤ ᱠᱚᱞᱮᱡᱽ ᱨᱮ ᱦᱮᱱᱟᱜᱼᱟ, ᱱᱚᱣᱟ ᱦᱚᱸ ᱵᱟᱝ ᱠᱟᱱᱟ᱾ ᱯᱨᱚᱛᱮᱠᱴᱤ ᱠᱚᱞᱮᱡᱽ ᱨᱮ ᱮᱠᱷᱚᱱ ᱟᱹᱣᱨᱤ ᱥᱴᱟᱨᱴᱚᱜᱼᱟ, ᱠᱤᱪᱷᱩ ᱠᱤᱪᱷᱩ ᱠᱚᱞᱮᱡᱽ ᱨᱮ ᱮᱢ ᱠᱟᱫᱟ ᱠᱚ, ᱠᱤᱪᱷᱩ ᱠᱤᱪᱷᱩ ᱠᱚᱞᱮᱡᱽ ᱨᱮ ᱟᱹᱣᱨᱤ ᱧᱟᱢ ᱟᱠᱚ᱾ ᱛᱚᱵᱮ ᱦᱮᱸ, ᱚᱱᱟ ᱦᱤᱡᱩᱜ ᱠᱟᱱ ᱫᱤᱱ ᱨᱮ ᱧᱟᱢ ᱟᱠᱚ᱾ ᱨᱮᱞ ᱚᱵᱚᱨᱳᱫᱷ ᱫᱟᱲᱮᱭᱟᱫᱟ ᱠᱚ, ᱨᱮᱞ ᱚᱵᱚᱨᱳᱫᱷ ᱠᱟᱛᱮ ᱨᱮᱞ ᱨᱮ ᱡᱩᱫᱤ ᱧᱩᱛᱩᱢ ᱚᱞ ᱫᱟᱲᱮᱭᱟᱫᱟ ᱠᱚ, ᱟᱵᱚᱣᱟᱜ ᱥᱟᱱᱛᱟᱞᱤ ᱞᱮᱝᱜᱩᱭᱮᱡᱽ ᱛᱮᱦᱚᱸ ᱧᱩᱛᱩᱢ ᱚᱞ ᱛᱟᱦᱮᱱᱟ ᱯᱞᱟᱴᱯᱷᱚᱨᱢ ᱠᱚᱨᱮ, ᱛᱚ ᱟᱨ ᱱᱚᱣᱟ ᱠᱚ ᱵᱟᱹᱠᱤ ᱛᱟᱦᱮᱱᱟ ᱪᱮᱫᱟᱜ? ᱚᱱᱟ ᱠᱚᱦᱚᱸ ᱦᱩᱭᱩᱜᱼᱟ ᱵᱟᱹᱭ ᱵᱟᱹᱭᱛᱮ᱾ ᱛᱚ ᱠᱩᱨᱩᱢᱩᱴᱩ ᱟᱨ ᱢᱤᱫ ᱥᱟᱶᱛᱮ ᱡᱩᱢᱤᱫ ᱡᱩᱫᱤ ᱵᱟᱝ ᱛᱟᱦᱮᱸ ᱫᱟᱲᱮᱭᱟᱜᱼᱟᱢ, ᱛᱟᱦᱚᱞᱮ ᱟᱢ ᱦᱚᱸ ᱵᱟᱝ ᱫᱟᱲᱮᱭᱟᱜᱼᱟᱢ᱾ ᱢᱤᱫᱴᱮᱱ ᱠᱟᱛᱷᱟ ᱢᱮᱱᱟᱜᱼᱟ ᱥᱮ, ᱚᱞ ᱜᱩᱨᱩ ᱜᱚᱢᱠᱮ ᱢᱮᱱ ᱦᱚᱴᱚ ᱞᱮᱫᱟᱭ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱟᱢ ᱦᱚᱸ ᱢᱮᱱᱟᱢ, ᱟᱢᱟᱜ ᱫᱷᱚᱨᱚᱢ ᱞᱟᱹᱜᱤᱫ, ᱟᱢᱟᱜ ᱚᱲᱟᱜ ᱞᱟᱹᱜᱤᱫ ᱚᱠᱚᱭ ᱦᱚᱸ ᱵᱟᱭ ᱧᱮᱞᱟ", ᱱᱚᱝᱠᱟᱱ ᱢᱤᱫᱴᱮᱱ ᱠᱟᱛᱷᱟ ᱢᱮᱱᱟᱜᱼᱟ ᱥᱮ᱾ ᱟᱨ ᱚᱱᱟ ᱠᱷᱟᱹᱛᱤᱨ ᱛᱮ ᱟᱯᱮᱧ ᱞᱟᱹᱭ ᱟᱯᱮᱭᱟ ᱜᱟᱭᱤᱥ, ᱱᱮᱛᱟᱨ ᱡᱟᱦᱟᱸ ᱜᱮ ᱢᱮᱱᱟᱜ ᱯᱮᱭᱟ, ᱟᱯᱮ ᱡᱟᱦᱟᱸ ᱜᱮ ᱠᱟᱱᱟ ᱯᱮ, ᱟᱯᱮ ᱚᱱᱮ ᱚᱱᱟ ᱡᱤᱱᱤᱥ ᱯᱷᱳᱠᱟᱥ ᱨᱮ ᱮᱢᱟᱯᱮ ᱡᱮ ᱤᱧ ᱚᱠᱟᱧ ᱵᱩᱡᱷᱟᱹᱣᱟ, ᱤᱧ ᱡᱮᱨᱚᱠᱚᱢᱤᱧ ᱵᱩᱡᱷᱟᱹᱣᱟ, ᱱᱚᱝᱠᱟ ᱜᱮ ᱤᱧ ᱨᱮᱱ ᱡᱟᱦᱟᱸᱭ ᱥᱟᱱᱛᱟᱞᱤ ᱠᱚᱢᱤᱭᱩᱱᱤᱴᱤ ᱨᱮᱱ ᱯᱤᱯᱚᱞ ᱠᱚ ᱢᱮᱱᱟᱜ ᱠᱚᱣᱟ, ᱱᱩᱠᱩᱧ ᱵᱩᱡᱷᱟᱹᱣ ᱠᱚᱣᱟ, ᱩᱱᱠᱩ ᱵᱷᱟᱹᱜᱤ ᱰᱟᱦᱟᱨ ᱛᱤᱧ ᱤᱫᱤ ᱠᱚᱣᱟ, ᱵᱷᱟᱹᱜᱤ ᱯᱚᱛᱷ ᱨᱤᱧ ᱤᱫᱤ ᱠᱚᱣᱟ, ᱥᱮ ᱵᱷᱟᱹᱜᱤ ᱨᱟᱥᱛᱟ ᱨᱤᱧ ᱤᱫᱤ ᱠᱚᱣᱟ᱾ ᱱᱤᱛᱚᱜ ᱟᱵᱚᱣᱟᱜ ᱠᱟᱥᱴ ᱨᱮᱱ ᱜᱮ ᱥᱮ ᱟᱵᱚᱣᱟᱜ ᱢᱟᱱᱮ ᱠᱚᱢᱤᱭᱩᱱᱤᱴᱤ ᱨᱮᱱ ᱦᱚᱲ ᱠᱚ ᱧᱮᱞ ᱠᱚᱢ, ᱮᱴᱟᱜ ᱮᱴᱟᱜ ᱥᱮᱫ ᱪᱟᱞᱟᱜ ᱠᱟᱱᱟ ᱠᱚ, ᱮᱴᱟᱜ ᱮᱴᱟᱜ ᱟᱠᱚᱣᱟᱜ ᱟᱯᱱᱟᱨᱮᱫ ᱛᱟᱠᱚᱣᱟ ᱠᱚ ᱫᱷᱚᱨᱢᱚ ᱠᱚ, ᱠᱷᱨᱤᱥᱴᱟᱱ ᱥᱮᱫ ᱪᱟᱞᱟᱜ ᱠᱟᱱᱟ ᱠᱚ, ᱦᱤᱱᱫᱤ ᱥᱮᱫ ᱪᱟᱞᱟᱜ ᱠᱟᱱᱟ ᱠᱚ, ᱢᱩᱥᱞᱤᱢ ᱥᱮᱫ ᱪᱟᱞᱟᱜ ᱠᱟᱱᱟ ᱠᱚ, ᱮᱴᱟᱜ ᱮᱴᱟᱜ ᱫᱷᱚᱨᱢᱚ ᱦᱟᱛᱟᱣ ᱫᱟᱠᱚ, ᱮᱴᱟᱜ ᱮᱴᱟᱜ ᱟᱠᱚ ᱦᱟᱱᱟ ᱨᱮ ᱵᱷᱟᱹᱜᱤ ᱵᱩᱡᱷᱟᱹᱣ ᱫᱟᱠᱚ, ᱦᱟᱱᱟ ᱨᱮ᱾ ᱦᱳᱭᱛᱳ ᱟᱵᱚ, ᱟᱯᱮ ᱢᱟ ᱵᱟᱰᱟᱭ ᱜᱮᱭᱟ ᱯᱮ, ᱥᱟᱱᱛᱟᱲ ᱦᱚᱲ ᱠᱚ, ᱟᱵᱚ ᱥᱟᱱᱛᱟᱞᱤ ᱠᱚᱢᱤᱭᱩᱱᱤᱴᱤ ᱨᱮᱱ ᱦᱚᱲ ᱠᱚ, ᱦᱳᱭᱛᱳ ᱫᱮᱠᱷᱟ ᱡᱟᱵᱮ, ᱦᱳᱭᱛᱳ ᱯᱩᱨᱵᱚ ᱯᱩᱨᱩᱥ ᱠᱷᱚᱱᱟᱜ ᱥᱮ ᱢᱟᱲᱟᱝ ᱠᱷᱚᱱᱟᱜ ᱜᱮ ᱯᱨᱟᱠᱨᱤᱛᱤᱠ ᱯᱩᱡᱟᱹ ᱠᱟᱜᱼᱟ ᱠᱚ, ᱯᱨᱟᱠᱨᱤᱛᱤᱠ ᱯᱩᱡᱟᱹ ᱠᱟᱜᱼᱟ ᱠᱚ, ᱟᱨ ᱚᱱᱟ ᱨᱮᱜᱮ ᱱᱤᱛᱚᱜ ᱦᱚᱸ ᱟᱥᱛᱷᱟ ᱢᱮᱱᱟᱜ ᱛᱟᱠᱚᱣᱟ ᱥᱮ ᱵᱤᱥᱥᱟᱥ ᱢᱮᱱᱟᱜ ᱛᱟᱠᱚᱣᱟ ᱥᱮ ᱟᱠᱚᱣᱟᱜ ᱱᱤᱡᱮᱨᱟᱜ ᱚᱱᱠᱟ ᱵᱤᱥᱥᱟᱥ ᱢᱮᱱᱟᱜᱼᱟ, ᱟᱥᱛᱷᱟ ᱢᱮᱱᱟᱜᱼᱟ, ᱟᱨ ᱚᱱᱟ ᱠᱷᱟᱹᱛᱤᱨ ᱛᱮ ᱟᱠᱚ ᱱᱚᱣᱟ ᱪᱮᱛᱟᱱ ᱨᱮᱜᱮ ᱱᱤᱛᱚᱜ ᱦᱚᱸ ᱯᱚᱨᱡᱚᱱᱛᱚ ᱢᱮᱱᱟᱜ ᱠᱚᱣᱟ᱾ ᱠᱤᱱᱛᱩ ᱵᱚᱨᱛᱚᱢᱟᱱ ᱫᱤᱱ ᱨᱮ ᱪᱤᱠᱟᱹᱜ ᱠᱟᱱᱟ, ᱯᱨᱮᱡᱮᱱᱴ ᱴᱟᱭᱤᱢ ᱨᱮ ᱪᱤᱠᱟᱹᱜ ᱠᱟᱱᱟ, ᱯᱨᱮᱡᱮᱱᱴ ᱴᱟᱭᱤᱢ ᱨᱮ ᱚᱱᱟ ᱠᱚ ᱟᱫᱮᱜᱼᱟ ᱠᱚ᱾ ᱡᱟᱦᱟᱸᱭ ᱠᱚ ᱥᱟᱱᱛᱟᱞᱤ ᱠᱚᱢᱤᱭᱩᱱᱤᱴᱤ ᱨᱮᱱ ᱦᱚᱲ ᱠᱚ ᱢᱮᱱᱟᱜ ᱠᱚᱣᱟ, ᱱᱩᱠᱩ ᱢᱚᱰᱟᱨᱱ ᱡᱟᱢᱟᱱᱟ ᱨᱮ ᱦᱮᱡ ᱠᱟᱛᱮ ᱱᱤᱛᱚᱜ ᱱᱚᱣᱟ ᱠᱚ ᱟᱫᱮᱜ ᱛᱟᱠᱚᱣᱟ ᱠᱚ᱾ ᱠᱟᱨᱚᱱ ᱢᱤᱫᱴᱮᱱ ᱜᱮ, ᱚᱱᱟ ᱨᱮᱱᱟᱜ ᱨᱤᱡᱮᱱ ᱢᱤᱫᱴᱮᱱ ᱜᱮ, ᱡᱮ ᱡᱟᱦᱟᱸᱭ ᱚᱲᱟᱜ ᱨᱮᱜᱮ ᱧᱮᱞᱟᱢ, ᱯᱟᱹᱣᱨᱟᱹ ᱦᱟᱺᱰᱤ ᱫᱚ ᱢᱮᱱᱟᱜ ᱜᱮᱭᱟ᱾ ᱯᱟᱹᱣᱨᱟᱹ ᱦᱟᱺᱰᱤ ᱵᱤᱨᱩᱫᱽ ᱨᱮᱦᱚᱸ ᱟᱱᱫᱳᱞᱚᱱ ᱢᱤᱫ ᱥᱚᱢᱚᱭ ᱦᱩᱭ ᱞᱮᱱᱟ᱾ ᱛᱚ ᱯᱟᱹᱣᱨᱟᱹ ᱦᱟᱺᱰᱤ ᱠᱷᱟᱹᱛᱤᱨ ᱛᱮ ᱦᱚᱲ ᱠᱚ ᱧᱩᱭ ᱫᱟᱠᱚ, ᱚᱲᱟᱜ ᱨᱮ ᱚᱥᱟᱱᱛᱤᱜ ᱠᱟᱱᱟ ᱡᱟᱹᱥᱛᱤ, ᱡᱟᱹᱥᱛᱤ ᱠᱟᱱ ᱠᱷᱟᱱ ᱪᱤᱠᱟᱹᱭ ᱫᱟᱠᱚ? ᱥᱟᱱᱛᱟᱲ ᱠᱚᱢᱤᱭᱩᱱᱤᱴᱤ ᱨᱮ ᱛᱟᱦᱮᱸ ᱠᱟᱛᱮ ᱡᱩᱫᱤ ᱱᱚᱣᱟ ᱠᱚᱜᱮ ᱥᱮᱸᱫᱽᱨᱟ ᱵᱟᱲᱟ ᱠᱮᱫ, ᱚᱱᱟ ᱠᱚᱜᱮ ᱧᱩ ᱵᱟᱲᱟ ᱠᱮᱫ, ᱛᱟᱦᱚᱞᱮ ᱩᱱᱤ ᱢᱟ ᱵᱟᱭ ᱵᱟᱹᱜᱤᱭᱮᱫᱟ, ᱟᱨᱚ ᱥᱚᱝᱥᱟᱨ ᱚᱥᱟᱱᱛᱤ ᱡᱟᱹᱥᱛᱤᱜ ᱠᱟᱱᱟ᱾ ᱛᱚᱠᱷᱚᱱ ᱩᱱᱤ ᱪᱤᱠᱟᱹᱭᱟ? ᱦᱟᱸᱰᱮ ᱱᱟᱰᱮ ᱪᱟᱞᱟᱜᱼᱟᱭ, ᱤᱧ ᱦᱟᱱᱟ ᱥᱮᱫ ᱢᱤᱫ ᱫᱷᱟᱣ ᱤᱧ ᱪᱟᱞᱟᱣ ᱞᱮᱱ ᱜᱮ, ᱱᱚᱣᱟ ᱥᱮᱫ ᱢᱤᱫ ᱫᱷᱟᱣ ᱤᱧ ᱪᱟᱞᱟᱣ ᱞᱮᱱ ᱜᱮ, ᱛᱟᱦᱚᱞᱮ ᱡᱩᱫᱤ ᱵᱟᱹᱜᱤ ᱦᱚᱪᱚ ᱫᱟᱲᱮᱭᱟᱭ ᱤᱧᱤᱡ ᱠᱚᱲᱟ ᱜᱤᱫᱽᱨᱟᱹ ᱥᱮ ᱤᱧᱤᱡ ᱡᱟᱶᱟᱭ, ᱵᱟᱹᱜᱤ ᱦᱚᱪᱚᱧ ᱫᱟᱲᱮᱭᱟᱭᱟ, ᱟᱠᱚ ᱱᱚᱝᱠᱟ ᱵᱷᱟᱵᱽᱛᱮ ᱥᱮ ᱱᱚᱝᱠᱟ ᱵᱤᱥᱥᱟᱹᱥ ᱠᱟᱛᱮᱫ ᱟᱫᱚ ᱮᱴᱟᱜ ᱥᱮᱫ ᱪᱟᱞᱟᱜ ᱠᱟᱱᱟ ᱠᱚ᱾ ᱚᱸᱰᱮ ᱠᱳᱱᱳ ᱠᱚᱨᱟᱨ ᱵᱟᱹᱱᱩᱜᱼᱟ ᱡᱮ ᱟᱢ ᱦᱚᱭᱛᱳ ᱩᱱᱤ ᱵᱟᱝ ᱪᱟᱞᱟᱣ ᱦᱚᱪᱚᱭᱟᱢ ᱥᱮ ᱟᱴᱠᱟᱭᱟᱢ, ᱚᱱᱠᱟ ᱦᱚᱸ ᱵᱟᱝ ᱫᱟᱲᱮᱭᱟᱭ ᱠᱟᱱᱟ᱾ ᱠᱟᱨᱚᱱ ᱚᱠᱚᱭ ᱪᱟᱞᱟᱜ ᱠᱟᱱᱟᱭ, ᱩᱱᱤ ᱢᱟ ᱪᱟᱞᱟᱜ ᱠᱟᱱᱟᱭ᱾ ᱞᱟᱥᱴᱮ ᱪᱤᱠᱟᱹᱜ ᱠᱟᱱᱟ, ᱢᱟᱱᱮ ᱚᱱᱠᱟ ᱥᱟᱱᱛᱟᱞᱤ ᱠᱚᱢᱤᱭᱩᱱᱤᱴᱤ ᱨᱮᱱ ᱦᱚᱲ ᱠᱚ ᱡᱩᱫᱤ ᱮᱴᱟᱜ ᱮᱴᱟᱜ ᱥᱮᱫ ᱪᱟᱞᱟᱜ ᱠᱟᱱᱟ ᱠᱚ, ᱚᱱᱟ ᱨᱮᱱᱟᱜ ᱪᱟᱞᱟᱣ ᱨᱮᱱᱟᱜ ᱟᱹᱰᱤᱜᱟᱱ ᱨᱤᱡᱮᱱ ᱛᱟᱦᱮᱱᱟ, ᱟᱹᱰᱤᱜᱟᱱ ᱞᱟᱵᱷ ᱫᱤᱠ ᱛᱮᱦᱚᱸ ᱛᱟᱦᱮᱱᱟ, ᱚᱠᱚᱭᱟᱜ ᱵᱷᱟᱹᱜᱤ ᱫᱤᱠ ᱛᱮᱦᱚᱸ ᱪᱟᱞᱟᱜᱼᱟ, ᱚᱠᱚᱭᱟᱜ ᱱᱤᱡᱮᱨᱟᱜ ᱟᱡ ᱱᱤᱡᱮ ᱵᱩᱡᱷᱟᱹᱣ ᱠᱟᱛᱮ ᱱᱚᱣᱟ ᱦᱚᱸ ᱪᱟᱞᱟᱣ ᱫᱟᱲᱮᱭᱟᱜᱼᱟ, ᱠᱤᱝᱵᱟ ᱟᱡ ᱠᱳᱱᱳ ᱠᱟᱨᱚᱱ ᱛᱮ ᱥᱮᱱ ᱫᱟᱲᱮᱭᱟᱜᱼᱟ, ᱠᱳᱱᱳ ᱨᱤᱡᱮᱱ, ᱠᱳᱱᱳ ᱠᱟᱨᱚᱱ ᱛᱟᱦᱮᱸ ᱫᱟᱲᱮᱭᱟᱜᱼᱟ, ᱠᱳᱱᱳ ᱠᱟᱨᱚᱱ ᱠᱷᱟᱹᱛᱤᱨ ᱛᱮ ᱟᱡ ᱵᱟᱫᱽᱫᱷᱚ ᱦᱟᱸᱰᱮ ᱥᱮᱱ ᱦᱩᱭᱩᱜ ᱠᱟᱱ ᱛᱟᱭᱟ᱾ ᱚᱱᱮ ᱚᱱᱠᱟ ᱥᱤᱪᱩᱭᱮᱥᱚᱱ ᱛᱤᱸᱜᱩᱱ ᱠᱟᱱᱟ᱾ ᱚᱱᱟ ᱥᱤᱪᱩᱭᱮᱥᱚᱱ ᱠᱚ ᱪᱮᱫᱟᱜ ᱛᱤᱸᱜᱩᱱ ᱠᱟᱱᱟ, ᱚᱱᱟᱜᱮ ᱟᱯᱮ ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱧᱮᱞ ᱯᱮ ᱜᱟᱭᱤᱥ, ᱞᱟᱭᱤᱯᱷ ᱨᱮ ᱟᱹᱰᱤᱜᱟᱱ ᱥᱚᱢᱚᱥᱥᱟ ᱦᱩᱭᱩᱜ ᱜᱮᱭᱟ, ᱟᱹᱰᱤᱜᱟᱱ ᱯᱨᱚᱵᱞᱮᱢ ᱦᱩᱭᱩᱜ ᱜᱮᱭᱟ᱾ ᱚᱱᱟ ᱯᱨᱚᱵᱞᱮᱢ ᱠᱚ ᱟᱵᱚ, ᱤᱧ ᱟᱢ ᱞᱮᱠᱟᱱ ᱟᱹᱰᱤ ᱟᱭᱢᱟ ᱦᱚᱲ ᱜᱮ ᱚᱱᱟ ᱯᱨᱚᱵᱞᱮᱢ ᱨᱮᱱᱟᱜ ᱥᱚᱞᱤᱭᱩᱥᱚᱱ ᱩᱰᱩᱠ ᱫᱟᱲᱮᱭᱟᱜᱼᱟ ᱵᱚ᱾ ᱮᱵᱟᱨᱮ ᱚᱱᱟ ᱯᱨᱚᱵᱞᱮᱢ ᱨᱮᱱᱟᱜ ᱡᱟᱦᱟᱸᱭ ᱠᱟᱹᱢᱤ ᱦᱚᱨᱟ ᱠᱚ ᱠᱚᱨᱟᱣ ᱟᱠᱚ, ᱱᱚᱣᱟ ᱫᱚ ᱦᱟᱹᱱᱠᱩᱣᱟᱜ ᱪᱮᱛᱟᱱ ᱟᱲᱟᱜ ᱠᱟᱜ ᱢᱮ᱾ ᱛᱚᱵᱮ ᱦᱮᱸ, ᱚᱱᱟ ᱨᱮᱱᱟᱜ ᱥᱚᱞᱤᱭᱩᱥᱚᱱ ᱵᱚᱱ ᱞᱟᱹᱭ ᱫᱟᱲᱮᱭᱟᱜ ᱜᱮᱭᱟ᱾ ᱛᱚ ᱟᱯᱮ ᱜᱮ ᱠᱚᱢᱮᱱᱴ ᱛᱟᱞᱟᱛᱮ ᱵᱟᱰᱟᱭ ᱦᱚᱪᱚᱧ ᱯᱮ, ᱵᱷᱤᱰᱤᱭᱳ ᱪᱮᱫ ᱞᱮᱠᱟ ᱵᱩᱡᱷᱟᱹᱣ ᱠᱮᱫᱟ ᱯᱮ᱾ ᱵᱷᱤᱰᱤᱭᱳ ᱡᱩᱫᱤ ᱵᱷᱟᱹᱜᱤ ᱵᱩᱡᱷᱟᱹᱣ ᱠᱮᱫᱟ ᱯᱮ, ᱤᱧ ᱥᱟᱞᱟᱜ ᱥᱮᱞᱮᱫ ᱛᱟᱦᱮᱱᱟ ᱯᱮ, ᱟᱯᱮ ᱨᱮᱱ ᱯᱷᱨᱮᱱᱰ ᱠᱚᱴᱷᱮᱱ ᱥᱮᱭᱟᱨ ᱟᱯᱮ᱾ ᱛᱚ ᱧᱟᱯᱟᱢ ᱟᱵᱚᱱ ᱟᱨ ᱢᱤᱫᱴᱮᱱ ᱱᱟᱣᱟ ᱵᱷᱤᱰᱤᱭᱳ ᱨᱮ᱾ ᱵᱷᱟᱹᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱭᱩᱴᱩᱵ ᱜᱟᱛᱮ ᱠᱚ᱾